ᱥᱩᱨᱭᱚ ᱠᱩᱢᱟᱨ ᱭᱟᱫᱚᱵ ᱯᱷᱚᱨᱢ ᱨᱮ ᱨᱩᱣᱟᱹᱲ ᱟᱠᱟᱱᱟᱭ ᱟᱨ ᱥᱮᱸᱜᱮᱞ ᱞᱮᱠᱟᱭ ᱠᱷᱮᱞ ᱠᱟᱱᱟ᱾ ᱤᱱᱰᱤᱭᱟᱱ ᱯᱨᱤᱢᱤᱭᱟᱨ ᱞᱤᱜᱽ ᱨᱮᱱᱟᱜ 57 ᱟᱱᱟᱜ ᱢᱮᱪ ᱨᱮ ᱯᱳᱭᱞᱳ ᱴᱷᱟᱶ ᱨᱮ ᱛᱟᱦᱮᱱ ᱴᱤᱢ ᱜᱩᱡᱽᱨᱟᱴ ᱴᱟᱭᱴᱮᱱᱥ ᱴᱷᱮᱱ ᱠᱷᱚᱱ 27 ᱨᱟᱱ ᱛᱮ ᱡᱤᱛᱠᱟᱹᱨ ᱮᱱᱟ ᱢᱩᱢᱵᱟᱭ ᱤᱱᱰᱤᱭᱟᱱᱥ᱾ ᱚᱱᱟ ᱦᱚᱸ ᱥᱩᱨᱭᱚ ᱠᱩᱢᱟᱨ ᱭᱟᱫᱚᱵᱟᱜ ᱵᱮᱴᱤᱝ ᱯᱟᱨᱯᱷᱚᱨᱢᱮᱱᱥ ᱠᱷᱟᱹᱛᱤᱨ ᱛᱮᱜᱮ᱾ ᱢᱮᱱᱠᱷᱟᱱ ᱜᱩᱡᱽᱨᱟᱴ ᱴᱟᱭᱴᱮᱱᱥ ᱨᱮᱱ ᱨᱟᱥᱤᱫ ᱠᱷᱟᱱᱟᱜ ᱵᱚᱞᱤᱝ ᱫᱟᱯᱚᱴ ᱢᱟᱵᱚᱱ ᱧᱮᱞ ᱠᱟᱫ ᱜᱮ, ᱱᱤᱭᱟᱹ ᱫᱷᱟᱣ ᱧᱮᱞ ᱮᱱᱟ ᱵᱮᱴᱤᱝ ᱫᱟᱯᱚᱴ ᱦᱚᱸ᱾ ᱯᱟᱞᱮᱫ ᱯᱳᱭᱞᱳ ᱥᱮᱫ ᱡᱩᱫᱤ ᱨᱟᱥᱤᱫ ᱠᱷᱟᱱ ᱠᱚ ᱟᱬᱜᱚ ᱠᱮᱭᱟ, ᱮᱱᱠᱷᱟᱱ ᱡᱤᱛᱟᱹᱣ ᱦᱚᱸᱠᱚ ᱫᱟᱲᱮ ᱠᱮᱭᱟ ᱜᱩᱡᱽᱨᱟᱴ ᱴᱟᱭᱴᱮᱱᱥ᱾ ᱢᱩᱢᱵᱟᱭ ᱨᱮᱱᱟᱜ ᱣᱟᱝᱠᱷᱮᱰᱮ ᱥᱴᱮᱰᱤᱭᱟᱢ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱜᱩᱡᱽᱨᱟᱴ ᱴᱟᱭᱴᱮᱱᱥ ᱟᱨ ᱢᱩᱢᱵᱟᱭ ᱤᱱᱰᱤᱭᱟᱱᱥ᱾ ᱴᱚᱥ ᱫᱟᱲᱮ ᱠᱟᱛᱮ ᱯᱳᱭᱞᱳ ᱵᱚᱞᱤᱝ ᱠᱚ ᱦᱟᱛᱟᱣ ᱞᱮᱫᱟ ᱜᱩᱡᱽᱨᱟᱴ ᱴᱟᱭᱴᱮᱱᱥ᱾ ᱢᱩᱢᱵᱟᱭ ᱤᱱᱰᱤᱭᱟᱱᱥ ᱵᱮᱴᱤᱝ ᱦᱮᱡ ᱠᱟᱛᱮ 20 ᱳᱵᱷᱟᱨ ᱨᱮ 218 ᱨᱟᱱ ᱠᱚ ᱵᱮᱱᱟᱣ ᱞᱮᱫᱟ᱾ ᱱᱤᱭᱟᱹ ᱫᱷᱟᱣ ᱨᱮᱱᱟᱜ ᱫᱟᱯᱚᱴ ᱧᱮᱞ ᱧᱟᱢ ᱮᱱᱟ ᱥᱩᱨᱭᱚ ᱠᱩᱢᱟᱨ ᱭᱟᱫᱚᱵᱟᱜ ᱵᱮᱴ ᱠᱷᱚᱱ᱾ ᱢᱚᱴᱮ 49 ᱵᱚᱞ ᱠᱷᱮᱞ ᱠᱟᱛᱮ 103 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱚᱱᱟ ᱥᱟᱶᱛᱮ ᱤᱥᱟᱱ ᱠᱤᱥᱟᱱ 31 ᱟᱨ ᱵᱤᱥᱱᱩ ᱵᱤᱱᱳᱫ 30 ᱨᱟᱱ ᱵᱮᱱᱟᱣ ᱞᱮᱫᱟ᱾ ᱜᱩᱡᱽᱨᱟᱴ ᱴᱟᱭᱴᱮᱱᱥ ᱠᱷᱚᱱ ᱨᱟᱥᱤᱫ ᱠᱷᱟᱱ ᱯᱩᱱᱭᱟ ᱟᱨ ᱢᱳᱦᱤᱛ ᱥᱚᱨᱢᱟ ᱢᱤᱫᱴᱤᱡ ᱣᱤᱠᱮᱴ ᱦᱟᱛᱟᱣ ᱞᱮᱫᱟ᱾ ᱤᱱᱟᱹ ᱛᱟᱭᱚᱢ ᱜᱩᱡᱽᱨᱟᱴ ᱴᱟᱭᱴᱮᱱᱥ ᱵᱮᱴᱤᱝ ᱦᱮᱡ ᱠᱟᱛᱮ 20 ᱳᱵᱷᱟᱨ ᱨᱮ 191 ᱨᱟᱱ ᱜᱮᱠᱚ ᱵᱮᱱᱟᱣ ᱫᱟᱲᱮ ᱞᱮᱫᱟ, ᱢᱮᱱᱫᱚ 27 ᱨᱟᱱ ᱛᱮᱠᱚ ᱦᱟᱨᱟᱣ ᱦᱚᱪᱚᱭᱮᱱᱟ᱾ ᱨᱟᱥᱤᱫ ᱠᱷᱟᱱ ᱵᱚᱞᱤᱝ ᱥᱟᱶᱛᱮ ᱱᱚᱣᱟ ᱢᱮᱪ ᱨᱮ ᱵᱮᱴᱤᱝ ᱫᱟᱯᱚᱴ ᱦᱚᱸ ᱧᱮᱞ ᱧᱟᱢ ᱮᱱ ᱛᱟᱭᱟ᱾ ᱢᱚᱴᱮ 32 ᱵᱚᱞ ᱠᱷᱮᱞ ᱠᱟᱛᱮ 79 ᱨᱟᱱ ᱵᱮᱱᱟᱣ ᱞᱮᱫᱟ ᱟᱨ not out ᱦᱚᱸᱭ ᱛᱟᱦᱮᱸ ᱠᱟᱱᱟ᱾ ᱰᱮᱵᱷᱤᱰ ᱢᱤᱞᱟᱨ 41 ᱟᱨ ᱵᱤᱡᱚᱭ ᱥᱚᱝᱠᱚᱨ 29 ᱨᱟᱱ ᱵᱮᱱᱟᱣ ᱞᱮᱫᱟ᱾ ᱢᱩᱢᱵᱟᱭ ᱤᱱᱰᱤᱭᱟᱱᱥ ᱠᱷᱚᱱ ᱟᱠᱟᱥ ᱢᱟᱫᱷᱣᱟᱞ ᱯᱮᱭᱟ, ᱯᱤᱭᱩᱥ ᱪᱟᱣᱞᱟ ᱟᱨ ᱠᱩᱢᱟᱨ ᱠᱟᱨᱛᱤᱠᱮᱭᱟ ᱵᱟᱨᱭᱟ ᱠᱟᱛᱮ ᱣᱤᱠᱮᱴ ᱠᱤᱱ ᱦᱟᱛᱟᱣ ᱞᱮᱫᱟ᱾ ᱱᱚᱣᱟ ᱢᱮᱪ ᱨᱮ ᱥᱩᱨᱭᱚ ᱠᱩᱢᱟᱨ ᱭᱟᱫᱚᱵᱟᱜ ᱡᱷᱚᱲᱚ ᱤᱱᱤᱝᱥ ᱠᱷᱟᱹᱛᱤᱨ ᱯᱞᱮᱭᱟᱨ ᱚᱯᱷ the match ᱠᱚ ᱵᱟᱪᱷᱟᱣ ᱞᱮᱫᱮᱭᱟ᱾ ᱛᱮᱦᱮᱧ ᱥᱟᱱᱨᱟᱭᱡᱟᱨᱥ ᱦᱟᱭᱫᱨᱟᱵᱟᱫ ᱵᱤᱨᱩᱫᱽ ᱨᱮ ᱠᱷᱮᱞᱳᱰ ᱛᱩᱯᱩ ᱨᱮ ᱟᱬᱜᱚᱱᱟ ᱞᱚᱠᱷᱱᱚᱣ ᱥᱩᱯᱟᱨ ᱡᱟᱭᱮᱱᱴᱥ᱾ ᱱᱤᱛ ᱦᱚᱸ ᱯᱚᱭᱮᱱᱴ ᱴᱮᱵᱤᱞ ᱨᱮᱱᱟᱜ ᱡᱷᱚᱛᱚ ᱠᱷᱚᱱ ᱪᱮᱛᱟᱱ ᱨᱮ ᱢᱮᱱᱟᱜ ᱟᱠᱟᱫᱮᱭᱟ ᱜᱩᱡᱽᱨᱟᱴ ᱴᱟᱭᱴᱮᱱᱥ, ᱫᱚᱥᱟᱨ ᱨᱮ ᱪᱮᱱᱱᱟᱭ ᱥᱩᱯᱟᱨ ᱠᱤᱝᱥ, ᱛᱮᱥᱟᱨ ᱨᱮ ᱢᱩᱢᱵᱟᱭ ᱤᱱᱰᱤᱭᱟᱱᱥ, ᱯᱩᱱᱚᱜ ᱨᱮ ᱨᱟᱡᱚᱥᱛᱷᱟᱱ ᱨᱚᱭᱟᱞᱥ, ᱢᱚᱬᱮ ᱟᱱᱟᱜ ᱴᱷᱟᱶ ᱨᱮ ᱞᱚᱠᱷᱱᱚᱣ ᱥᱩᱯᱟᱨ ᱡᱟᱭᱮᱱᱴᱥ, ᱛᱩᱨᱩᱭ ᱟᱱᱟᱜ ᱴᱷᱟᱶ ᱨᱮ ᱨᱚᱭᱟᱞ ᱪᱮᱞᱮᱧᱡᱟᱨᱥ ᱵᱮᱝᱜᱟᱞᱳᱨ, ᱮᱭᱟᱭ ᱟᱱᱟᱜ ᱴᱷᱟᱶ ᱨᱮ ᱠᱳᱞᱠᱟᱛᱟ ᱱᱟᱭᱤᱴ ᱨᱟᱭᱰᱟᱨᱥ, ᱤᱨᱟᱹᱞ ᱟᱱᱟᱜ ᱴᱷᱟᱶ ᱨᱮ ᱯᱟᱧᱡᱟᱵᱽ ᱠᱤᱝᱥ, ᱟᱨᱮ ᱟᱱᱟᱜ ᱴᱷᱟᱶ ᱨᱮ ᱥᱟᱱᱨᱟᱭᱡᱟᱨᱥ ᱦᱟᱭᱫᱨᱟᱵᱟᱫᱽ ᱟᱨ ᱢᱩᱪᱟᱹᱫ ᱨᱮᱜᱮ ᱢᱮᱱᱟᱜ ᱟᱠᱟᱫᱮᱭᱟ ᱫᱤᱞᱞᱤ ᱠᱮᱯᱤᱴᱟᱞᱥ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾